ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧ ᱱᱚᱣᱟ ᱵᱷᱤᱰᱤᱭᱳ ᱨᱮ ᱤᱧ ᱟᱯᱮᱧ ᱞᱟᱹᱭ ᱟᱠᱟᱫ ᱯᱮᱭᱟ ᱡᱮ ᱦᱮᱠ ᱚᱠᱟ ᱞᱮᱠᱟᱨᱮ ᱦᱮᱠᱚᱜ ᱠᱟᱱᱟ, ᱡᱮ ᱤᱭᱩᱴᱩᱵᱽ ᱪᱮᱱᱮᱞ ᱠᱚ ᱪᱮᱫ ᱞᱮᱠᱟᱨᱮ ᱦᱮᱠᱚᱜ ᱠᱟᱱᱟ, ᱟᱨ ᱚᱱᱟ ᱠᱷᱚᱱᱟᱜ ᱟᱯᱮ ᱪᱮᱫ ᱞᱮᱠᱟ ᱨᱮᱯᱮ ᱵᱟᱧᱪᱟᱜᱼᱟ ᱦᱮᱠ ᱠᱷᱚᱱᱟᱜ᱾ ᱛᱚ ᱫᱮᱞᱟ ᱵᱚ ᱮᱦᱚᱵ ᱠᱷᱚᱱᱟᱜ ᱢᱩᱪᱟᱹᱫ ᱧᱮᱞ ᱯᱮ᱾ ᱟᱨ ᱱᱤᱛᱚᱝ ᱡᱚ ᱟᱯᱮ ᱧᱮᱞᱮᱫᱼᱟ ᱯᱮ ᱚᱥᱳᱠ ᱴᱩᱰᱩᱣᱟᱜ ᱪᱮᱱᱮᱞ, ᱟᱡ ᱮ ᱞᱟᱹᱭᱮᱫᱼᱟ ᱡᱮ ᱤᱧᱟᱹᱜ ᱪᱮᱱᱮᱞ ᱦᱮᱠ ᱟᱠᱟᱱᱟ, ᱚᱥᱳᱠ ᱴᱩᱰᱩ ᱢᱮᱱᱮᱫᱼᱟ᱾ ᱛᱚ ᱚᱱᱟ ᱠᱚ ᱟᱯᱮ ᱞᱟᱹᱭ ᱟᱯᱮᱭᱟᱹᱧ ᱡᱮ ᱟᱡᱟᱜ ᱪᱮᱱᱮᱞ ᱦᱮᱠ ᱟᱠᱟᱱᱟ ᱥᱮ ᱵᱟᱝᱟ, ᱪᱮᱫ ᱞᱮᱠᱟ ᱨᱮ ᱪᱮᱠᱟ ᱟᱠᱟᱱᱟ ᱛᱟᱭ᱾ ᱛᱚ ᱫᱮᱞᱟ ᱵᱚ ᱟᱯᱮ ᱢᱟᱲᱟᱝ ᱥᱮᱫ ᱵᱷᱤᱰᱤᱭᱳ ᱧᱮᱞ ᱯᱮ, ᱛᱚᱵᱮ ᱮᱱᱟᱝ ᱟᱯᱮ ᱯᱮ ᱵᱟᱰᱟᱭ ᱫᱟᱲᱮᱭᱟᱜᱼᱟ᱾ ᱟᱨ ᱱᱚᱣᱟ ᱵᱷᱤᱰᱤᱭᱳ ᱠᱟᱹᱡ ᱡᱤᱞᱤᱧᱚᱜᱼᱟ, ᱡᱮ ᱱᱚᱣᱟ ᱵᱷᱤᱰᱤᱭᱳ ᱨᱮ ᱤᱧ ᱟᱯᱮᱧ ᱞᱟᱹᱭ ᱟᱠᱟᱫ ᱯᱮᱭᱟ ᱟᱯᱮ ᱦᱮᱠ ᱠᱷᱚᱱᱟᱜ ᱪᱮᱫ ᱞᱮᱠᱟ ᱨᱮᱯᱮ ᱵᱟᱧᱪᱟᱣᱟ ᱢᱮᱱᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱞᱟᱦᱟᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱜᱷᱟᱱᱴᱤ ᱪᱤᱱᱦᱟᱹ ᱚᱰᱚᱠᱚᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ, ᱱᱚᱝᱠᱟ ᱱᱟᱣᱟ ᱱᱟᱣᱟ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱛᱚ ᱧᱮᱞ ᱢᱮ, ᱱᱤᱛᱚᱝ ᱟᱯᱮ ᱟᱹᱜᱩ ᱟᱠᱟᱫ ᱯᱮᱭᱟᱹᱧ ᱤᱭᱩᱴᱩᱵᱽ ᱨᱮ᱾ ᱤᱭᱩᱴᱩᱵᱽ ᱨᱮ ᱱᱤᱛᱚᱝ ᱟᱡᱟᱜ ᱪᱚ ᱚᱥᱳᱠ ᱴᱩᱰᱩᱣᱟᱜ ᱪᱮᱱᱮᱞ, ᱛᱚ ᱟᱯᱮ ᱥᱟᱨᱪ ᱨᱮᱦᱚᱸ ᱯᱮ ᱵᱟᱯᱮ ᱧᱟᱢᱟ᱾ ᱛᱚ ᱪᱮᱫᱟᱜ ᱥᱮ ᱚᱱᱟ ᱤᱭᱩᱴᱩᱵᱽ ᱠᱷᱚᱱᱟᱜ ᱥᱟᱺᱜᱤᱧ ᱨᱮ ᱢᱮᱱᱟᱜᱼᱟ, ᱛᱚ ᱟᱡᱟᱜ ᱵᱷᱤᱰᱤᱭᱳ ᱦᱚᱸ ᱵᱟᱯᱮ ᱧᱟᱢᱟ᱾ ᱛᱚ ᱱᱚᱣᱟ ᱦᱩᱭᱩᱜ ᱠᱟᱱᱟ ᱟᱨ ᱢᱤᱫᱴᱤᱡ ᱦᱚᱲ ᱵᱮᱱᱟᱣ ᱟᱠᱟᱫ ᱡᱮ ᱟᱡᱟᱜ ᱵᱷᱤᱰᱤᱭᱳ᱾ ᱛᱚ ᱟᱡ ᱮ ᱱᱚᱰᱮ ᱤᱭᱟᱹ ᱟᱠᱟᱫᱟᱭ ᱥᱚᱢᱨᱟᱴ ᱥᱟᱱᱛᱟᱲ ᱯᱷᱚᱨᱮᱵᱷᱟᱨ ᱴᱚᱯ 5 ᱵᱷᱤᱰᱤᱭᱳ᱾ ᱛᱚ ᱚᱱᱟ ᱴᱚᱯ 5 ᱵᱷᱤᱰᱤᱭᱳ ᱨᱮᱜᱮ ᱟᱡᱟᱜ URL ᱮᱢ ᱟᱠᱟᱫ ᱚᱱᱟ ᱞᱟᱛᱟᱨ ᱨᱮ᱾ ᱛᱚ ᱟᱡ ᱮ ᱠᱨᱮᱰᱤᱴ ᱟᱠᱟᱫᱮᱭᱟ, ᱚᱱᱟ ᱢᱮᱱᱛᱮ ᱱᱩᱭ ᱠᱚᱯᱤᱨᱟᱭᱤᱴ ᱵᱟᱭ ᱧᱟᱢ ᱟᱠᱟᱫᱼᱟ᱾ ᱚᱱᱟ ᱤᱠᱟᱹ ᱛᱮᱜᱮ ᱱᱚᱛᱮ ᱤᱧ ᱱᱚᱣᱟ URL ᱠᱷᱚᱱᱟᱜ ᱜᱮ ᱟᱡᱟᱜ ᱪᱮᱱᱮᱞ ᱛᱤᱧ ᱪᱟᱞᱟᱜᱼᱟ᱾ ᱛᱚ ᱤᱭᱩᱴᱩᱵᱽ ᱪᱮᱱᱮᱞ ᱛᱚ ᱥᱟᱹᱨᱤᱜᱮ ᱦᱮᱠ ᱟᱠᱟᱱᱟ ᱪᱮ ᱪᱮᱫ ᱪᱤᱠᱟ ᱟᱠᱟᱱᱟ ᱢᱮᱱᱛᱮ ᱡᱚᱛᱚ ᱦᱚᱲ ᱵᱚ ᱵᱟᱰᱟᱭ ᱠᱮᱭᱟ᱾ ᱛᱚ ᱧᱮᱞ ᱢᱮ, ᱞᱟᱛᱟᱨ ᱨᱮ ᱚᱞ ᱟᱠᱟᱱᱟ, ᱛᱚ ᱱᱚᱰᱮ ᱚᱞ ᱟᱠᱟᱱᱟ ᱪᱮᱫ, ᱥᱚᱢᱨᱟᱴ ᱥᱟᱱᱛᱟᱲ ᱯᱷᱚᱨᱮᱵᱷᱟᱨ ᱪᱮᱱᱮᱞ ᱚᱞ ᱟᱠᱟᱱᱟ᱾ ᱚᱱᱟ ᱞᱟᱛᱟᱨ ᱨᱮ URL ᱢᱮᱱᱟᱜᱼᱟ, URL ᱢᱮᱱᱟᱜᱼᱟ᱾ ᱛᱚ ᱚᱱᱟ ᱤᱧ ᱠᱞᱤᱠᱮᱜᱼᱟ᱾ ᱛᱚ ᱚᱱᱟ URL ᱨᱮ ᱤᱧᱤᱧ ᱠᱞᱤᱠᱮᱜᱼᱟ᱾ ᱚᱱᱟ ᱨᱮ ᱠᱞᱤᱠ ᱠᱮᱫ ᱛᱟᱭᱚᱢ ᱥᱤᱫᱷᱟᱹ ᱤᱫᱤ ᱵᱚᱱᱟ ᱚᱠᱟᱛᱮ? ᱟᱡᱟᱜ ᱪᱮᱱᱮᱞ ᱛᱮ ᱦᱩᱱᱟᱹᱝᱟ᱾ ᱛᱚ ᱟᱡᱟᱜ ᱪᱮᱱᱮᱞ ᱛᱮ ᱤᱫᱤ ᱠᱮᱫ ᱵᱚᱱ ᱜᱮᱭᱟᱭ᱾ ᱫᱚ ᱱᱚᱰᱮ ᱟᱡᱟᱜ ᱪᱮᱫ ᱦᱚᱸ ᱢᱤᱫᱴᱤᱡ ᱪᱤᱱᱦᱟᱹ ᱜᱮ ᱵᱟᱹᱪᱩᱜ ᱟᱹᱱᱤᱡ᱾ ᱛᱚ ᱡᱚᱛᱚ ᱜᱟᱭᱮᱵ ᱟᱠᱟᱱᱟ᱾ ᱛᱚ ᱪᱮᱫ ᱞᱮᱠᱟᱨᱮ ᱜᱟᱭᱮᱵ ᱟᱠᱟᱱᱟ? ᱛᱚ ᱱᱚᱰᱮ ᱠᱤᱪᱷᱤ ᱚᱞ ᱦᱮᱡ ᱟᱠᱟᱱᱟ, ᱚᱱᱟ ᱚᱞ ᱜᱮ ᱟᱵᱚ ᱵᱚ ᱧᱮᱞᱟ᱾ ᱛᱚ ᱧᱮᱞ ᱢᱮ ᱱᱚᱰᱮ, "This account has been terminated for violation YouTube community guideline." ᱛᱚ ᱴᱟᱨᱢᱤᱱᱮᱴ ᱟᱠᱟᱱᱟ ᱛᱟᱦᱮᱱ ᱟᱡᱟᱜ ᱤᱭᱩᱴᱩᱵᱽ ᱪᱮᱱᱮᱞ ᱫᱚ᱾ ᱟᱡᱟᱜ ᱤᱭᱩᱴᱩᱵᱽ ᱪᱮᱱᱮᱞ ᱠᱷᱚᱱ ᱵᱷᱟᱭᱳᱞᱮᱥᱚᱱ ᱦᱩᱭ ᱟᱠᱟᱱ ᱛᱮ, ᱡᱟᱦᱟᱸ ᱤᱭᱩᱴᱩᱵᱽ ᱠᱚᱢᱤᱴᱤ ᱜᱟᱭᱤᱰᱞᱟᱭᱤᱱ ᱵᱟᱝ ᱢᱟᱱᱟᱣ ᱵᱟᱛᱟᱣ ᱤᱫᱤ ᱠᱟᱛᱮ ᱟᱡᱟᱜ ᱴᱟᱨᱢᱤᱱᱮᱴ ᱟᱠᱟᱱᱟ᱾ ᱛᱚ ᱧᱮᱞ ᱢᱮ, ᱱᱚᱣᱟ ᱦᱚᱸ ᱱᱚᱝᱠᱟᱭ ᱚᱞ ᱠᱮᱜᱼᱟ, "This account has been terminated for violation YouTube community guideline," ᱚᱱᱠᱟᱭ ᱚᱞ ᱠᱮᱜᱼᱟ᱾ ᱛᱚ ᱱᱚᱣᱟ ᱫᱚ ᱦᱮᱠ ᱫᱚ ᱵᱟᱭ ᱦᱮᱠ ᱠᱟᱱᱟ, ᱱᱚᱣᱟ ᱫᱚ ᱤᱭᱩᱴᱩᱵᱽ ᱴᱤᱢ ᱜᱮᱠᱚ ᱨᱤᱢᱩᱵᱷ ᱟᱠᱟᱜᱼᱟ ᱟᱡᱟᱜ ᱮᱠᱟᱣᱩᱱᱴ ᱫᱚ᱾ ᱛᱚ ᱟᱡᱟᱜ ᱮᱠᱟᱣᱩᱱᱴ ᱨᱤᱢᱩᱵᱷ ᱟᱠᱟᱱᱟ ᱤᱭᱩᱴᱩᱵᱽ ᱴᱤᱢ ᱥᱮᱫ ᱠᱷᱚᱱᱟᱜ ᱜᱮ᱾ ᱛᱚ ᱦᱮᱠ ᱫᱚ ᱵᱟᱭ ᱦᱮᱠ ᱟᱠᱟᱱᱟ᱾ ᱛᱚ ᱟᱨ ᱢᱤᱫᱴᱤᱡ ᱧᱮᱞ ᱢᱮ, ᱤᱧ ᱟᱨ ᱢᱤᱫᱴᱤᱡ ᱱᱚᱰᱮ ᱯᱤᱠᱪᱟᱨ ᱢᱤᱫᱴᱤᱡ ᱰᱟᱣᱩᱱᱞᱳᱰ ᱠᱟᱜ ᱟᱹᱧ᱾ ᱛᱚ ᱤᱧ ᱟᱹᱰᱤᱜᱟᱱ ᱥᱟᱨᱪ ᱠᱟᱛᱮ ᱱᱚᱣᱟ ᱵᱷᱤᱰᱤᱭᱳ ᱫᱚᱧ ᱵᱮᱱᱟᱣ ᱠᱟᱜᱼᱟ᱾ ᱛᱚ ᱱᱚᱣᱟ ᱫᱚ ᱴᱟᱨᱢᱤᱱᱮᱴᱟᱜ ᱤᱧ ᱧᱮᱞ ᱦᱚᱪᱚᱭᱮᱫ ᱵᱚᱱᱟ᱾ ᱛᱚ ᱱᱚᱰᱮ ᱧᱮᱞ ᱢᱮ, "This account has been terminated for violation YouTube community guideline." ᱛᱚ ᱧᱮᱞ ᱠᱮᱜᱼᱟ ᱯᱮ, ᱱᱚᱣᱟ ᱦᱩᱭᱩᱜ ᱠᱟᱱᱟ ᱴᱟᱨᱢᱤᱱᱮᱴ ᱟᱠᱟᱱᱟ, ᱵᱟᱭ ᱦᱮᱠ ᱟᱠᱟᱱᱟ ᱛᱟᱭ᱾ ᱛᱚ ᱦᱮᱠ ᱠᱚᱜ ᱠᱷᱟᱱ ᱫᱚ ᱱᱚᱝᱠᱟ ᱫᱚ ᱦᱩᱱᱟᱹᱝ ᱵᱟᱭ ᱚᱞ ᱠᱚᱜᱼᱟ ᱡᱮ ᱱᱚᱣᱟ ᱫᱚ ᱤᱭᱩᱴᱩᱵᱽ ᱥᱮᱫ ᱠᱷᱚᱱᱟᱜ ᱜᱮ ᱱᱚᱣᱟ ᱫᱚᱠᱚ ᱚᱞ ᱟᱠᱟᱫ ᱢᱮᱱᱛᱮ᱾ ᱟᱯᱮ ᱵᱟᱲᱟᱭ ᱫᱟᱲᱮᱭᱟᱜ ᱠᱟᱱ ᱜᱮᱭᱟ ᱯᱮ᱾ ᱟᱯᱮ ᱧᱮᱞ ᱠᱮᱜᱼᱟ ᱯᱮ ᱡᱮ ᱥᱚᱢᱨᱟᱴ ᱥᱟᱱᱛᱟᱲ ᱯᱷᱚᱨᱮᱵᱷᱟᱨ ᱪᱮᱱᱮᱞ ᱪᱮᱫ ᱞᱮᱠᱟᱨᱮ ᱴᱟᱨᱢᱤᱱᱮᱴ ᱟᱠᱟᱱᱟ ᱢᱮᱱᱛᱮ᱾ ᱛᱚ ᱟᱯᱮ ᱦᱮᱠ ᱡᱟᱦᱟᱸ ᱡᱮ ᱟᱡ ᱮ ᱢᱮᱱᱮᱫ ᱛᱟᱦᱮᱸᱫ ᱦᱮᱠ, ᱚᱱᱟ ᱦᱮᱠ ᱠᱷᱚᱱᱟᱜ ᱟᱯᱮ ᱪᱮᱫ ᱞᱮᱠᱟ ᱨᱮᱯᱮ ᱵᱟᱧᱪᱟᱣᱟ, ᱟᱯᱮᱭᱟᱜ ᱤᱭᱩᱴᱩᱵᱽ ᱪᱮᱱᱮᱞ ᱟᱯᱮ ᱪᱮᱫ ᱞᱮᱠᱟ ᱨᱮᱯᱮ ᱵᱟᱧᱪᱟᱣ ᱫᱚᱦᱚᱭᱟ, ᱛᱚ ᱱᱚᱣᱟ ᱵᱷᱤᱰᱤᱭᱳ ᱟᱯᱮ ᱧᱮᱞ ᱯᱮ᱾ ᱟᱨ ᱜᱮ ᱤᱧ ᱞᱟᱹᱭ ᱠᱟᱫ ᱯᱮᱭᱟ ᱱᱚᱣᱟ ᱵᱷᱤᱰᱤᱭᱳ ᱨᱮᱜᱮ᱾ ᱛᱚ ᱱᱚᱣᱟ ᱵᱷᱤᱰᱤᱭᱳ ᱨᱮ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱚᱱᱟᱜᱤᱧ ᱢᱮᱱᱮᱫᱼᱟ᱾ ᱛᱚᱵᱮ ᱱᱟᱝ ᱟᱯᱮ ᱴᱷᱟᱹᱣᱠᱟᱹ ᱥᱟᱺᱦᱤᱡ ᱯᱮ ᱵᱟᱲᱟᱭ ᱠᱮᱭᱟ ᱡᱮ ᱟᱯᱮᱭᱟᱜ ᱡᱟᱦᱟᱸ ᱡᱚ ᱤᱭᱩᱴᱩᱵᱽ ᱪᱮᱱᱮᱞ ᱟᱯᱮ ᱪᱮᱫ ᱞᱮᱠᱟᱨᱮ ᱵᱮᱥ ᱨᱮᱯᱮ ᱫᱚᱦᱚ ᱠᱮᱭᱟ, ᱡᱮ ᱦᱮᱠ ᱠᱷᱚᱱᱟᱜ ᱵᱟᱧᱪᱟᱣ ᱨᱮᱯᱮ ᱫᱚᱦᱚ ᱠᱮᱭᱟ᱾ ᱫᱚ ᱫᱮᱞᱟ ᱵᱚ ᱟᱨᱜᱮ ᱧᱮᱞ ᱯᱮ ᱢᱟᱲᱟᱝ ᱥᱮᱫ᱾ ᱯᱷᱨᱮᱱᱰ, ᱟᱯᱮ ᱦᱤᱡᱩᱜ ᱟᱯᱮ ᱟᱯᱮᱭᱟᱜ ᱜᱩᱜᱩᱞ ᱮᱠᱟᱣᱩᱱᱴ ᱛᱟᱦᱮᱸ ᱠᱚᱜᱼᱟ, ᱚᱱᱟᱨᱮ ᱟᱯᱮ ᱯᱮ ᱦᱤᱡᱩᱜᱼᱟ᱾ ᱛᱚ ᱟᱯᱮ ᱦᱤᱡᱩᱜ ᱟᱯᱮ ᱥᱤᱠᱩᱨᱤᱴᱤ ᱡᱟᱦᱟᱸ ᱛᱟᱦᱮᱸ ᱠᱚᱜᱼᱟ, ᱥᱤᱠᱩᱨᱤᱴᱤ ᱡᱟᱦᱟᱸ ᱛᱟᱦᱮᱸ ᱠᱚᱜᱼᱟ ᱚᱸᱰᱮ ᱟᱯᱮ ᱯᱮ ᱦᱤᱡᱩᱜᱼᱟ, ᱟᱨ ᱵᱟᱝᱠᱷᱟᱱ ᱱᱚᱰᱮ ᱦᱳᱢ ᱨᱮᱦᱚᱸ ᱟᱯᱮ ᱯᱮ ᱧᱟᱢ ᱠᱮᱭᱟ᱾ ᱛᱚ ᱱᱚᱰᱮ ᱧᱮᱞ ᱢᱟ, "Every day is safe with Google ᱛᱚ ᱱᱚᱰᱮ ᱟᱯᱮ ᱜᱮᱴ ᱥᱴᱟᱨᱴ ᱨᱮ ᱠᱞᱤᱠ ᱯᱮ᱾ ᱮᱸᱰᱮ ᱠᱷᱚᱱ ᱛᱮ ᱱᱚᱰᱮ ᱟᱯᱮ ᱯᱨᱟᱭᱵᱷᱮᱥᱤ ᱡᱟᱦᱟᱸ ᱡᱚ everyday is safe with Google, ᱱᱚᱣᱟ ᱟᱯᱮ ᱵᱷᱮᱨᱤᱯᱷᱟᱭ ᱯᱮ᱾ ᱵᱷᱮᱨᱤᱯᱷᱟᱭ ᱠᱮᱫ ᱠᱷᱟᱱ ᱯᱮ ᱱᱚᱣᱟ ᱟᱯᱮ ᱥᱤᱠᱳᱨ ᱛᱟᱦᱮᱱᱟ ᱡᱮ ᱡᱟᱦᱟᱸ ᱜᱮᱠᱚ ᱟᱯᱮᱭᱟᱜ ᱪᱮᱱᱮᱞ ᱦᱮᱠ ᱥᱟᱱᱟ ᱠᱚᱣᱟ ᱫᱚ ᱵᱟᱠᱚ ᱦᱮᱠ ᱠᱮᱭᱟ, ᱡᱮ ᱟᱯᱮ ᱴᱷᱮᱱ ᱢᱮᱥᱮᱡᱽ ᱦᱤᱡᱩᱜᱼᱟ ᱛᱚᱵᱮ ᱱᱟᱝ ᱟᱠᱚ ᱠᱚ ᱦᱮᱠ ᱠᱮᱭᱟ᱾ ᱛᱚ ᱱᱚᱰᱮ ᱟᱨ ᱢᱤᱫᱴᱤᱡ ᱧᱮᱞ ᱢᱟ, you have security requirement. ᱛᱚ ᱱᱚᱰᱮ ᱯᱨᱚᱴᱮᱠᱴ your account ᱚᱞ ᱟᱠᱟᱱᱟ, ᱚᱸᱰᱮ ᱟᱯᱮ ᱠᱞᱤᱠ ᱯᱮ᱾ ᱮᱸᱰᱮ ᱠᱷᱚᱱ ᱛᱮ ᱟᱨᱜᱮ ᱵᱨᱟᱣᱡᱟᱨ ᱟᱯᱮ ᱥᱤᱞᱮᱠᱴ ᱯᱮ᱾ ᱤᱱᱟᱹ ᱛᱟᱭᱚᱢ ᱱᱚᱝᱠᱟ ᱟᱯᱮ ᱤᱱᱴᱟᱨᱯᱷᱮᱥ ᱯᱮ ᱧᱟᱢᱟ᱾ ᱛᱚ ᱱᱚᱰᱮ ᱴᱩ ᱥᱴᱮᱯ ᱵᱷᱮᱨᱤᱯᱷᱤᱠᱮᱥᱚᱱ, ᱛᱚ ᱱᱚᱰᱮ ᱥᱮᱴᱚᱯ ᱟᱯᱮ ᱱᱚᱰᱮ ᱵᱷᱮᱨᱤᱯᱷᱤᱠᱮᱥᱚᱱ ᱯᱮ, ᱟᱨ ᱜᱮ ᱠᱨᱳᱢ ᱵᱨᱟᱣᱡᱟᱨ ᱜᱮ ᱥᱤᱞᱮᱠᱴ ᱯᱮ᱾ ᱮᱸᱰᱮ ᱠᱷᱚᱱ ᱛᱮ ᱱᱚᱰᱮ ᱟᱯᱮ ᱯᱟᱥᱣᱟᱨᱰ ᱮᱢ ᱯᱮ, ᱡᱟᱦᱟᱸ ᱜᱮ ᱟᱯᱮ ᱡᱤᱢᱮᱞ ᱮᱠᱟᱣᱩᱱᱴ ᱯᱮ ᱠᱷᱩᱞᱟᱹᱣ ᱠᱟᱜᱼᱟ ᱚᱱᱟ ᱨᱮᱱᱟᱜ ᱯᱟᱥᱣᱟᱨᱰ᱾ ᱤᱱᱟᱹ ᱛᱟᱭᱚᱢ ᱟᱯᱮ ᱱᱚᱰᱮ ᱱᱮᱠᱥᱴ ᱨᱮ ᱠᱞᱤᱠ ᱯᱮ᱾ ᱛᱚ ᱱᱚᱰᱮ ᱟᱯᱮᱭᱟᱜ ᱢᱳᱵᱟᱭᱤᱞ ᱨᱮ ᱱᱚᱰᱮ ᱢᱮᱥᱮᱡᱽ ᱦᱤᱡᱩᱜᱼᱟ, ᱡᱟᱦᱟᱸ ᱠᱤ ᱠᱳᱰ ᱦᱤᱡᱩᱜᱼᱟ᱾ ᱟᱯᱮᱭᱟᱜ ᱢᱳᱵᱟᱭᱤᱞ ᱨᱮ ᱠᱳᱰ ᱦᱮᱡ ᱮᱱ ᱛᱟᱭᱚᱢ ᱱᱤᱛᱚᱝ ᱱᱮᱠᱥᱴ ᱨᱮ ᱟᱯᱮ ᱠᱞᱤᱠ ᱯᱮ᱾ ᱮᱸᱰᱮ ᱠᱷᱚᱱ ᱛᱮ ᱱᱚᱰᱮ ᱴᱟᱨᱱ ᱚᱱ ᱚᱞ ᱠᱚᱜᱼᱟ, ᱚᱱᱟᱨᱮ ᱟᱯᱮ ᱠᱞᱤᱠ ᱯᱮ᱾ ᱛᱚ ᱱᱤᱛᱚᱝ ᱟᱯᱮ ᱴᱟᱨᱱ ᱚᱱ ᱮᱱᱟ᱾ ᱛᱚ ᱱᱤᱛᱚᱝ ᱠᱤ ᱟᱯᱮ ᱡᱮ ᱥᱤᱠᱩᱨᱤᱴᱤ ᱠᱤ ᱚᱠᱟ ᱤᱫᱤ ᱠᱟᱛᱮ ᱯᱮ ᱤᱭᱩᱡᱟ ᱯᱮ, ᱛᱚ ᱤᱧ ᱫᱚ ᱧᱩᱛᱩᱢ ᱜᱮ, ᱚᱱᱠᱟᱜᱮ ᱟᱯᱮ ᱦᱚᱸ ᱚᱠᱟ ᱛᱮᱯᱮ ᱥᱤᱞᱮᱠᱴᱟ᱾ ᱮᱸᱰᱮ ᱠᱷᱚᱱ ᱛᱮ ᱱᱚᱰᱮ ᱰᱚᱱ ᱨᱮ ᱠᱞᱤᱠ ᱯᱮ᱾ ᱛᱚ ᱱᱤᱛᱚᱝ two step verification on sign to June 2021, ᱱᱚᱰᱮ ᱴᱟᱨᱱ ᱚᱯᱷ ᱠᱮᱫ ᱠᱷᱟᱱ ᱯᱮ ᱟᱨᱜᱮ ᱚᱸᱰᱮ ᱟᱨᱜᱮ ᱨᱩᱣᱟᱹᱲᱟ᱾ ᱛᱚ ᱚᱱᱟ ᱦᱩᱭᱱᱟ᱾ ᱤᱱᱟᱹ ᱛᱟᱭᱚᱢ ᱟᱯᱮ ᱱᱚᱰᱮ ᱧᱮᱞ ᱢᱟ, ᱵᱮᱠ ᱢᱟ᱾ ᱛᱚ ᱚᱱᱟ ᱦᱩᱭᱱᱟ᱾ ᱛᱚ ᱱᱤᱛᱚᱝ ᱟᱯᱮ ᱮᱰ ᱨᱤᱠᱚᱵᱷᱟᱨᱤ ᱤᱢᱮᱞ, ᱱᱚᱰᱮ ᱮᱰ ᱟᱯᱮ ᱨᱤᱠᱚᱵᱷᱟᱨᱤ ᱤᱢᱮᱞ᱾ ᱱᱚᱰᱮ ᱟᱨᱜᱮ ᱯᱟᱥᱣᱟᱨᱰ ᱮᱢᱛᱮ ᱦᱩᱭᱩᱜᱼᱟ᱾ ᱛᱚ ᱮᱸᱰᱮ ᱠᱷᱚᱱ ᱛᱮ ᱱᱚᱰᱮ ᱯᱷᱤᱝᱜᱟᱨ ᱯᱨᱤᱱᱴ ᱮᱢ ᱟᱯᱮ᱾ ᱮᱸᱰᱮ ᱠᱷᱚᱱ ᱛᱮ ᱱᱮᱠᱥᱴ ᱨᱮᱯᱮ ᱠᱞᱤᱠᱟ᱾ ᱮᱸᱰᱮ ᱠᱷᱚᱱ ᱛᱮ ᱨᱤᱠᱚᱵᱷᱟᱨᱤ ᱱᱚᱰᱮ ᱡᱤᱢᱮᱞ ᱟᱭᱰᱤ ᱟᱯᱮ ᱯᱮ ᱮᱢᱟ᱾ ᱮᱸᱰᱮ ᱠᱷᱚᱱ ᱛᱮ ᱱᱚᱰᱮ ᱱᱮᱠᱥᱴ ᱨᱮᱯᱮ ᱠᱞᱤᱠᱟ᱾ ᱮᱸᱰᱮ ᱠᱷᱚᱱ ᱛᱮ ᱱᱚᱰᱮ ᱰᱚᱱ ᱨᱮᱯᱮ ᱠᱞᱤᱠᱟ᱾ ᱛᱚ ᱧᱮᱞ ᱢᱮ, ᱡᱚᱛᱚ ᱥᱤᱠᱩᱨᱤᱴᱤ ᱪᱮᱠ ᱟᱯ ᱛᱚ ᱥᱟᱠᱥᱮᱥᱯᱷᱩᱞ ᱡᱚᱛᱚ ᱦᱩᱭᱱᱟ᱾ ᱛᱚ ᱧᱮᱞ ᱢᱮ, ᱱᱤᱛᱚᱝ ᱟᱯᱮ ᱟᱨ ᱜᱮ ᱟᱨ ᱢᱤᱫᱴᱤᱡ ᱥᱴᱮᱯ ᱢᱮᱱᱟᱜᱼᱟ᱾ ᱛᱚ your device ᱱᱚᱰᱮ ᱧᱮᱞ ᱢᱮ᱾ ᱛᱚ ᱱᱚᱰᱮ ᱤᱧᱟᱹᱜ ᱵᱟᱨᱭᱟ ᱰᱤᱵᱷᱟᱭᱤᱥ ᱢᱮᱱᱟᱜᱼᱟ, ᱡᱮ ᱟᱯᱮ ᱱᱚᱰᱮ ᱧᱮᱞ ᱯᱮ ᱟᱯᱮᱭᱟᱜ ᱛᱤᱱᱟᱹᱜ ᱰᱤᱵᱷᱟᱭᱤᱥ ᱨᱮ ᱟᱯᱮᱭᱟᱜ ᱡᱤᱢᱮᱞ ᱟᱭᱰᱤ ᱞᱚᱜᱤᱱ ᱢᱮᱱᱟᱜᱼᱟ᱾ ᱡᱩᱫᱤ ᱟᱯᱮ ᱛᱚ ᱪᱮᱛᱟᱱ ᱨᱮᱢᱟ ᱢᱮᱱᱟᱜᱼᱟ ᱤᱧᱟᱹᱜ ᱱᱤᱡᱚᱨᱟᱜ this is phone ᱚᱞ ᱟᱠᱟᱱᱟ, ᱚᱱᱟ ᱫᱚ ᱱᱤᱡᱚᱨᱟᱜ ᱡᱟᱦᱟᱸ ᱱᱤᱛᱚᱝ ᱟᱯᱮ ᱴᱷᱮᱱ ᱢᱮᱱᱟᱜᱼᱟ᱾ ᱛᱚ ᱡᱩᱫᱤ ᱮᱴᱟᱜ ᱢᱳᱵᱟᱭᱤᱞ ᱠᱚᱨᱮ ᱵᱟᱝᱠᱷᱟᱱ ᱮᱴᱟᱜ ᱞᱮᱯᱴᱚᱯ ᱠᱚᱨᱮ ᱡᱩᱫᱤ ᱟᱯᱮ ᱡᱩᱫᱤ ᱞᱚᱜᱤᱱ ᱟᱠᱟᱫ ᱯᱮ, ᱵᱟᱝᱠᱷᱟᱱ ᱡᱟᱦᱟᱸᱭ ᱜᱮᱠᱚ ᱞᱚᱜᱤᱱ ᱟᱠᱟᱫ, ᱛᱚ ᱚᱸᱰᱮ ᱠᱷᱚᱱᱟᱜ ᱜᱮ ᱟᱯᱮ ᱪᱮᱫ ᱞᱮᱠᱟ ᱨᱮᱯᱮ ᱚᱱᱟ ᱟᱯᱮ ᱯᱮ ᱨᱤᱢᱩᱵᱷ ᱠᱮᱭᱟ ᱟᱯᱮ ᱱᱤᱡᱮ ᱛᱮᱜᱮ᱾ ᱛᱚ ᱱᱚᱰᱮ ᱧᱮᱞ ᱢᱟ, ᱟᱯᱮ ᱯᱮᱭᱟ ᱰᱚᱴ ᱱᱚᱰᱮ ᱢᱮᱱᱟᱜᱼᱟ, ᱚᱱᱟ ᱯᱮᱭᱟ ᱰᱚᱴ ᱨᱮᱯᱮ ᱠᱞᱤᱠᱟ, ᱥᱟᱭᱤᱱ ᱟᱣᱩᱴ ᱚᱞ ᱟᱠᱟᱱᱟ, ᱥᱟᱭᱤᱱ ᱟᱣᱩᱴ ᱨᱮᱯᱮ ᱠᱞᱤᱠ ᱠᱷᱟᱱ ᱫᱚ ᱟᱯᱮ ᱨᱤᱢᱩᱵᱷᱚᱜᱼᱟ᱾ ᱛᱚ ᱧᱮᱞ ᱢᱟ, ᱤᱧ ᱥᱟᱭᱤᱱ ᱟᱣᱩᱴ ᱨᱤᱧ ᱠᱞᱤᱠᱟ᱾ ᱛᱚ ᱱᱚᱰᱮ ᱥᱟᱭᱤᱱ ᱟᱣᱩᱴ ᱤᱡ ᱣᱤᱱᱰᱳᱡᱽ᱾ ᱛᱚ ᱤᱧ ᱣᱤᱱᱰᱳᱡᱽ ᱤᱧ ᱤᱭᱩᱡᱟ, ᱡᱟᱦᱟᱸ ᱡᱚ ᱤᱧ ᱞᱮᱯᱴᱚᱯ ᱤᱧ ᱤᱭᱩᱡᱟ, ᱚᱱᱟ ᱣᱤᱱᱰᱳᱡᱽ ᱠᱟᱱᱟ᱾ ᱛᱚ ᱤᱧ ᱥᱟᱭᱤᱱ ᱟᱣᱩᱴ ᱨᱤᱧ ᱠᱞᱤᱠ ᱠᱷᱟᱱ ᱨᱤᱢᱩᱵᱷᱚᱜᱼᱟ᱾ ᱛᱚ ᱱᱚᱰᱮ ᱚᱞ ᱟᱠᱟᱫ, ᱧᱮᱞ ᱢᱟ, "This will remove access to your Google account, inform the device." ᱥᱟᱭᱤᱱ ᱟᱣᱩᱴᱚᱜᱼᱟ, ᱵᱟᱭ ᱛᱟᱦᱮᱱᱟ᱾ ᱛᱚ ᱯᱷᱨᱮᱱᱰ, ᱚᱱᱠᱟ ᱠᱟᱛᱮ ᱟᱯᱮ ᱫᱚᱦᱚᱭ ᱯᱮ, ᱡᱮᱢᱛᱤ ᱟᱯᱮ ᱱᱤᱡᱚᱨᱟᱜ ᱨᱮᱜᱮ ᱟᱯᱮᱭᱟᱜ ᱡᱤᱢᱮᱞ ᱞᱚᱜᱤᱱ ᱛᱟᱦᱮᱱ ᱢᱟ, ᱟᱨ ᱡᱟᱦᱟᱸᱭ ᱜᱮ ᱡᱩᱫᱤ ᱠᱚ ᱞᱚᱜᱤᱱ ᱠᱮᱜᱼᱟ, ᱟᱯᱮ ᱱᱚᱰᱮ ᱦᱚᱸᱯᱮ ᱵᱟᱲᱟᱭ ᱫᱟᱲᱮᱭᱟᱜ ᱜᱮᱭᱟ ᱡᱮ ᱡᱟᱦᱟᱸᱭ ᱜᱮᱠᱚ ᱞᱚᱜᱤᱱ ᱟᱠᱟᱫ ᱠᱷᱟᱱ᱾ ᱟᱨ ᱡᱟᱦᱟᱸ ᱡᱚ ᱤᱧ ᱵᱷᱮᱨᱤᱯᱷᱟᱭ ᱟᱫ ᱯᱮᱭᱟᱹᱧ, ᱚᱱᱟ ᱦᱩᱭᱩᱜ ᱠᱟᱱᱟ ᱱᱤᱦᱟᱹᱛᱤ ᱟᱯᱮ ᱵᱷᱮᱨᱤᱯᱷᱟᱭ ᱯᱮ, ᱚᱱᱟ ᱯᱮ ᱵᱷᱮᱨᱤᱯᱷᱟᱭ ᱠᱷᱟᱱ ᱟᱯᱮ ᱴᱷᱮᱱ ᱢᱮᱥᱮᱡᱽ ᱦᱤᱡᱩᱜᱼᱟ᱾ ᱛᱚ ᱢᱮᱥᱮᱡᱽ ᱦᱤᱡᱩᱜᱼᱟ, ᱟᱯᱮᱭᱟᱜ ᱡᱤᱢᱮᱞ ᱦᱚᱸ ᱡᱩᱫᱤ ᱦᱮᱠ ᱮᱱᱟ, ᱮᱸᱰᱮ ᱠᱷᱚᱱ ᱛᱮ ᱟᱯᱮ ᱨᱤᱠᱚᱵᱷᱟᱨᱤ ᱦᱚᱸᱯᱮ ᱟᱹᱜᱩ ᱠᱮᱭᱟ, ᱡᱟᱦᱟᱸ ᱨᱤᱠᱚᱵᱷᱟᱨᱤ ᱤᱢᱮᱞ ᱟᱭᱰᱤ ᱟᱯᱮ ᱯᱮ ᱮᱢ ᱠᱟᱜᱼᱟ᱾ ᱛᱚ ᱟᱨ ᱢᱤᱫᱴᱤᱡ ᱠᱟᱛᱷᱟ ᱟᱯᱮ ᱩᱭᱦᱟᱹᱨ ᱢᱟ, ᱡᱚ ᱟᱯᱮᱭᱟᱜ ᱤᱭᱩᱴᱩᱵᱽ URL ᱟᱯᱮ ᱡᱚ ᱛᱟᱦᱮᱱ ᱠᱟᱱᱟ, ᱚᱱᱟ ᱢᱤᱫᱴᱤᱡ ᱧᱮᱞ ᱢᱟ᱾ ᱛᱚ ᱧᱮᱞ ᱢᱟ, ᱟᱯᱮ ᱤᱭᱩᱴᱩᱵᱽ ᱨᱮᱯᱮ ᱦᱮᱡ ᱮᱱᱟ, ᱤᱭᱩᱴᱩᱵᱽ ᱨᱮ ᱦᱮᱡ ᱠᱟᱛᱮ ᱛᱚ ᱧᱮᱞ ᱢᱟ, ᱤᱧᱟᱹᱜ ᱪᱮᱛᱟᱱ ᱨᱮ ᱢᱮᱱᱟᱜᱼᱟ ᱞᱳᱜᱳ, ᱚᱱᱟ ᱞᱳᱜᱳ ᱨᱮ ᱤᱧᱤᱧ ᱠᱞᱤᱠᱟ᱾ ᱮᱸᱰᱮ ᱠᱷᱚᱱ ᱛᱮ your channel ᱚᱞ ᱠᱟᱜ, ᱚᱱᱟ ᱨᱮ ᱤᱧᱤᱧ ᱠᱞᱤᱠᱮᱜᱼᱟ᱾ ᱮᱸᱰᱮᱠᱷᱚᱱ ᱛᱮ ᱱᱚᱰᱮ ᱯᱮᱭᱟ ᱰᱚᱴ ᱢᱮᱱᱟᱜᱼᱟ, ᱚᱸᱰᱮ ᱤᱧᱤᱧ ᱠᱞᱤᱠᱮᱜᱼᱟ᱾ ᱮᱸᱰᱮᱠᱷᱚᱱ ᱛᱮ ᱥᱮᱭᱟᱨ ᱢᱮᱱᱟᱜᱼᱟ, ᱚᱸᱰᱮᱧ ᱠᱞᱤᱠᱮᱜᱼᱟ᱾ ᱦᱳᱣᱟᱴᱥᱚᱯ ᱢᱮᱱᱟᱜᱼᱟ, ᱚᱸᱰᱮᱧ ᱠᱞᱤᱠᱮᱜᱼᱟ᱾ ᱛᱚ ᱮᱸᱰᱮ ᱠᱷᱚᱱ ᱛᱮ ᱤᱧ ᱱᱚᱰᱮ ᱡᱟᱦᱟᱸᱭ ᱴᱷᱮᱱ ᱜᱮ ᱢᱤᱫᱴᱤᱡ ᱥᱮᱭᱟᱨᱟᱹᱧ᱾ ᱛᱚ ᱧᱮᱞ ᱢᱮ, ᱤᱧᱤᱧ ᱥᱮᱭᱟᱨᱮᱜᱼᱟ᱾ ᱛᱚ ᱧᱮᱞ ᱢᱮ, ᱤᱧᱟᱹᱜ URL ᱪᱮᱫ ᱢᱮᱱᱟᱜᱼᱟ? ᱛᱚ ᱱᱚᱰᱮ ᱢᱮᱱᱟᱜᱼᱟ ᱤᱧᱟᱹᱜ URL, ᱤᱧᱟᱹᱜ ᱪᱮᱱᱮᱞ ᱧᱩᱛᱩᱢ ᱛᱮᱜᱮ ᱢᱮᱱᱟᱜᱼᱟ᱾ ᱛᱚ ᱚᱱᱠᱟᱜᱮ ᱟᱯᱮ ᱟᱯᱮᱭᱟᱜ URL ᱟᱯᱮᱭᱟᱜ ᱪᱮᱱᱮᱞ ᱧᱩᱛᱩᱢ ᱛᱮᱜᱮ ᱵᱮᱱᱟᱣ ᱯᱮ, ᱵᱟᱝᱠᱷᱟᱱ ᱟᱯᱮᱭᱟᱜ ᱡᱟᱦᱟᱱᱟᱜ ᱜᱮ ᱢᱤᱫᱴᱤᱡ ᱧᱩᱛᱩᱢ ᱛᱮ ᱟᱯᱮ ᱵᱮᱱᱟᱣ ᱯᱮ, ᱡᱟᱦᱟᱸ ᱠᱤ ᱟᱯᱮ ᱩᱭᱦᱟᱹᱨ ᱠᱮᱭᱟ ᱯᱮ᱾ ᱟᱯᱮ ᱡᱩᱫᱤ ᱴᱩᱭᱤᱴ ᱟᱯᱮ, ᱤᱭᱩᱴᱩᱵᱽ ᱥᱟᱞᱟᱜ ᱟᱯᱮ ᱡᱩᱫᱤ ᱯᱮ ᱴᱩᱭᱤᱴᱟ ᱥᱮ ᱪᱮᱴ ᱟᱯᱮ, ᱮᱱᱠᱷᱟᱱ ᱫᱚ ᱟᱯᱮ ᱟᱹᱰᱤ ᱞᱚᱜᱚᱱ ᱟᱯᱮ ᱯᱮ ᱴᱩᱭᱤᱴ ᱠᱮᱭᱟ, ᱪᱮ URL ᱟᱯᱮ ᱩᱭᱦᱟᱹᱨ ᱠᱟᱜᱼᱟ ᱯᱮ᱾ ᱱᱚᱝᱠᱟ ᱡᱩᱫᱤ ᱟᱯᱮᱭᱟᱜ ᱴᱟᱨᱢᱤᱱᱮᱴ ᱮᱱᱟ, ᱮᱱᱠᱷᱟᱱ ᱫᱚ ᱟᱯᱮ URL ᱚᱠᱟ ᱠᱷᱚᱱᱟᱜ ᱯᱮ ᱧᱟᱢᱟ? ᱟᱨ ᱧᱟᱢ ᱟᱹᱰᱤ ᱢᱩᱥᱠᱤᱞ ᱜᱮᱭᱟ᱾ ᱛᱚ ᱚᱱᱟᱛᱮ ᱟᱯᱮ ᱠᱟᱥᱴᱚᱢᱟᱭᱤᱡᱽ ᱯᱮ ᱟᱯᱮᱭᱟᱜ URL, ᱟᱨ ᱟᱯᱮ ᱤᱧ ᱡᱟᱦᱟᱸ ᱞᱮᱠᱟᱧ ᱞᱟᱹᱭᱟᱫ ᱯᱮᱭᱟ ᱚᱱᱠᱟ ᱟᱯᱮ ᱥᱮᱴᱤᱝ ᱯᱮ᱾ ᱯᱷᱨᱮᱱᱰ, ᱛᱚ ᱟᱯᱮ ᱧᱮᱞ ᱠᱮᱜᱼᱟ ᱯᱮ ᱡᱮ ᱟᱯᱮᱭᱟᱜ ᱤᱭᱩᱴᱩᱵᱽ ᱪᱮᱱᱮᱞ ᱪᱮᱫ ᱞᱮᱠᱟᱨᱮ ᱟᱯᱮ ᱦᱮᱠ ᱠᱷᱚᱱᱟᱜ ᱯᱮ ᱵᱟᱧᱪᱟᱣ ᱫᱚᱦᱚ ᱠᱮᱭᱟ, ᱚᱱᱟ ᱤᱫᱤ ᱠᱟᱛᱮ ᱜᱤᱧ ᱞᱟᱹᱭᱟᱫ ᱯᱮᱭᱟ᱾ ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱛᱚ ᱥᱟᱹᱨᱤᱜᱮ ᱚᱥᱳᱠ ᱴᱩᱰᱩᱣᱟᱜ ᱪᱮᱱᱮᱞ ᱦᱮᱠ ᱟᱠᱟᱱᱟ ᱥᱮ ᱴᱟᱨᱢᱤᱱᱮᱴ ᱟᱠᱟᱱᱟ, ᱛᱚ ᱚᱱᱟ ᱦᱚᱸ ᱟᱯᱮ ᱠᱚᱢᱮᱱᱴ ᱵᱚᱠᱥ ᱨᱮ ᱞᱟᱹᱭ ᱢᱟ᱾ ᱟᱨ ᱟᱯᱮ ᱟᱯᱮᱭᱟᱜ ᱪᱮᱱᱮᱞ ᱪᱮᱫ ᱞᱮᱠᱟᱨᱮ ᱵᱟᱧᱪᱟᱣ ᱫᱚᱦᱚᱭᱟᱯᱮ ᱦᱮᱠ ᱠᱷᱚᱱᱟᱜ, ᱚᱱᱟ ᱡᱩᱫᱤ ᱟᱯᱮᱧ ᱞᱟᱹᱭ ᱟᱠᱟᱫ ᱯᱮᱭᱟ, ᱚᱱᱟ ᱯᱨᱚᱥᱮᱥ, ᱟᱯᱮ ᱚᱱᱟ ᱯᱨᱚᱥᱮᱥ ᱯᱩᱨᱟᱹᱣ ᱯᱮ, ᱛᱚᱵᱮ ᱮᱱᱟᱝ ᱟᱯᱮᱭᱟᱜ ᱪᱮᱱᱮᱞ ᱵᱮᱥ ᱨᱮ ᱛᱟᱦᱮᱱᱟ, ᱦᱮᱠ ᱠᱷᱚᱱᱟᱜ ᱵᱟᱧᱪᱟᱣ ᱨᱮᱯᱮ ᱫᱚᱦᱚ ᱠᱮᱭᱟ᱾ ᱛᱚ ᱫᱮᱞᱟ ᱵᱚ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱠᱷᱟᱱ ᱟᱯᱮ ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱵᱮᱞ ᱟᱭᱠᱚᱱ ᱨᱮ ᱠᱞᱤᱠ ᱢᱟ ᱟᱨ ᱚᱞ ᱨᱮ ᱠᱞᱤᱠ ᱠᱟᱜ ᱢᱟ᱾ ᱢᱟ ᱛᱚᱵᱮ᱾